ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱦᱟᱜ ᱨᱤᱱ ᱯᱟᱹᱴᱷᱩᱣᱟᱹ ᱠᱚᱫᱚ ᱦᱟᱯᱮᱱ ᱫᱤᱱ ᱨᱤᱱ ᱟᱜᱟᱢ ᱰᱟᱦᱟᱨ ᱠᱟᱱᱟ ᱠᱚ᱾ ᱱᱩᱠᱩ ᱯᱟᱹᱴᱷᱩᱣᱟᱹ ᱠᱚᱣᱟᱜ ᱢᱟᱨᱥᱟᱞ ᱰᱟᱦᱟᱨ ᱩᱛᱱᱟᱹᱣ ᱨᱟᱠᱟᱵ ᱞᱟᱹᱜᱤᱫ ᱛᱮ ᱚᱱᱚᱞᱤᱭᱟᱹ ᱢᱟᱹᱱ ᱥᱟᱹᱞᱠᱷᱩ ᱥᱚᱨᱮᱱ, ᱢᱟᱹᱡᱷᱤ ᱵᱟᱵᱟ ᱢᱟᱹᱱ ᱚᱵᱤᱨᱟᱢ ᱥᱚᱨᱮᱱ, ᱚᱱᱚᱞᱤᱭᱟᱹ ᱢᱟᱹᱱ ᱢᱚᱦᱮᱥ ᱥᱚᱨᱮᱱ, ᱢᱟᱪᱮᱛ ᱢᱟᱹᱱ ᱥᱩᱠᱩᱞ ᱢᱩᱨᱢᱩ ᱜᱚᱢᱠᱮ ᱛᱮᱠᱚᱣᱟᱜ ᱟᱹᱭᱩᱨ ᱛᱮ ᱢᱟᱹᱦᱤᱛ 8 ᱡᱟᱱᱩᱣᱟᱨᱤ ᱦᱤᱞᱳᱜ ᱡᱟᱡᱽᱯᱩᱨ ᱦᱚᱱᱚᱛ ᱫᱷᱟᱱᱢᱚᱱᱰᱚᱞ ᱨᱮ ᱢᱮᱱᱟᱜ ᱥᱟᱥᱟᱝ ᱯᱩᱨᱩᱥᱳᱛᱛᱚᱢᱯᱩᱨ ᱨᱮ ᱥᱤᱫᱩ ᱠᱟᱹᱱᱦᱩ ᱚᱞᱪᱤᱠᱤ ᱤᱛᱩᱱ ᱟᱥᱲᱟ ᱠᱚ ᱵᱮᱨᱮᱫ ᱠᱮᱫᱼᱟ᱾ ᱟᱨ ᱱᱚᱣᱟ ᱞᱟᱦᱟᱨᱮ ᱠᱚᱴᱚᱠ ᱨᱮᱱᱟᱜ ᱴᱟᱺᱜᱤᱯᱩᱨ ᱥᱟᱨᱱᱟ ᱱᱚᱜᱚᱨ ᱨᱮᱦᱚᱸ ᱱᱟᱣᱟ ᱛᱮ ᱟᱥᱲᱟ ᱠᱚ ᱵᱮᱨᱮᱫ ᱥᱟᱹᱜᱩᱱ ᱠᱮᱫᱼᱟ᱾ ᱱᱚᱝᱠᱟ ᱜᱮ ᱥᱚᱦᱚᱨ ᱵᱟᱡᱟᱨ ᱠᱚᱨᱮ ᱦᱚᱸ ᱪᱤᱠᱤ ᱛᱮᱵᱚᱱ ᱥᱮᱪᱮᱫᱚᱜ ᱢᱟ᱾ ᱥᱟᱱᱟᱢ ᱠᱚ ᱥᱟᱹᱜᱩᱱ ᱫᱟᱨᱟᱢ ᱱᱚᱣᱟ ᱥᱟᱠᱨᱟᱛ ᱯᱟᱨᱟᱵᱽ ᱨᱮ᱾ ᱛᱚ, ᱛᱮᱦᱮᱧ ᱢᱤᱫ ᱜᱚᱢᱠᱮ ᱛᱟᱹᱠᱤᱱ ᱴᱷᱮᱱ ᱵᱚ ᱦᱮᱡ ᱟᱠᱟᱱᱟ᱾ ᱩᱱᱠᱤᱱ ᱜᱚᱢᱠᱮ ᱛᱟᱹᱠᱤᱱ ᱫᱚᱠᱤᱱ ᱦᱩᱭᱩᱜ ᱠᱟᱱᱟ ᱟᱵᱚ ᱥᱟᱶᱛᱟ ᱥᱩᱥᱟᱹᱨᱤᱭᱟᱹ ᱦᱚᱸ ᱠᱟᱱᱟ ᱠᱤᱱ, ᱥᱟᱶᱛᱮ ᱥᱮᱨᱮᱧ ᱨᱩᱥᱤᱠᱟ ᱦᱚᱸ ᱠᱟᱱᱟ ᱠᱤᱱ, ᱥᱟᱶᱛᱮ ᱟᱭᱢᱟ ᱱᱚᱣᱟ ᱟᱵᱚ ᱫᱷᱚᱨᱚᱢ ᱨᱮᱱᱟᱜ ᱟᱨ ᱵᱟᱝ ᱱᱚᱣᱟ ᱡᱟᱹᱛᱤ ᱨᱮᱱᱟᱜ ᱟᱭᱢᱟ ᱠᱟᱛᱷᱟ ᱠᱤᱱ ᱵᱟᱲᱟᱭᱟ᱾ ᱚᱱᱟ ᱞᱮᱠᱟ ᱤᱫᱤ ᱠᱟᱛᱮ ᱛᱮᱦᱮᱧ ᱵᱚ ᱦᱮᱡ ᱥᱮᱴᱮᱨ ᱟᱠᱟᱱᱟ ᱟᱹᱠᱤᱱ ᱴᱷᱮᱱ᱾ ᱛᱚ, ᱩᱱᱠᱤᱱᱟᱜ ᱢᱚᱪᱟ ᱠᱷᱚᱱ ᱜᱮ ᱛᱮᱦᱮᱧᱟᱜ ᱵᱟᱹᱣᱰᱤ ᱟᱨ ᱵᱟᱝ ᱥᱟᱠᱨᱟᱛ ᱟᱨ ᱡᱟᱦᱟᱸ ᱜᱟᱹᱲᱤ ᱟᱥᱮᱱ ᱵᱚ ᱢᱮᱱᱮᱫ, ᱚᱱᱟ ᱠᱟᱛᱷᱟ ᱵᱚ ᱟᱸᱡᱚᱢᱟ᱾ ᱫᱮᱞᱟ ᱛᱚᱵᱮ, ᱩᱱᱠᱤᱱᱟᱜ ᱢᱚᱪᱟ ᱠᱷᱚᱱ ᱜᱮ ᱱᱚᱣᱟ ᱛᱮᱦᱮᱧᱟᱜ ᱜᱟᱯᱟᱞᱢᱟᱨᱟᱣ ᱵᱚ ᱟᱸᱡᱚᱢ ᱞᱮᱜᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱟᱹᱵᱤᱱ ᱥᱟᱹᱜᱩᱱ ᱫᱟᱨᱟᱢ᱾ ᱛᱚ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱤᱧᱟᱹᱜ ᱩᱯᱨᱩᱢ ᱫᱚ, ᱤᱧ ᱫᱚ ᱱᱚᱵᱤᱱ ᱢᱩᱨᱢᱩ, ᱟᱹᱛᱩ ᱫᱚ ᱦᱩᱭᱩᱜ ᱠᱟᱱᱟ ᱦᱚᱨᱮᱠᱨᱤᱥᱱᱚᱯᱩᱨ, ᱢᱚᱨᱰᱟ ᱵᱞᱚᱠ, ᱡᱤᱞᱟ ᱢᱚᱭᱩᱨᱵᱷᱚᱸᱡᱽ᱾ ᱜᱚᱢᱠᱮ, ᱟᱹᱵᱤᱱ ᱟᱹᱞᱤᱧᱟᱜ, ᱢᱟᱱᱮ, ᱱᱚᱝᱠᱟᱱ ᱠᱟᱛᱷᱟ ᱦᱚᱸᱞᱤᱧ ᱟᱸᱡᱚᱢ ᱟᱠᱟᱫᱼᱟ, ᱡᱟᱦᱟᱸ ᱠᱟᱛᱷᱟ ᱠᱚᱫᱚ ᱵᱟᱭ ᱩᱭᱦᱟᱹᱨ ᱛᱤᱭᱳᱜᱚᱜᱼᱟ᱾ ᱛᱚ, ᱩᱱᱟᱹᱜ ᱜᱟᱹᱦᱤᱨ ᱠᱟᱛᱷᱟ ᱥᱮᱱ ᱫᱚ ᱛᱮᱦᱮᱧ ᱫᱚ ᱵᱟᱝ ᱵᱚ ᱥᱮᱱᱚᱜ ᱠᱟᱱᱟ᱾ ᱛᱮᱦᱮᱧ ᱫᱚ ᱠᱷᱟᱹᱞᱤ ᱠᱟᱹᱴᱤᱡ ᱵᱤᱱ ᱞᱟᱹᱭ ᱥᱚᱫᱚᱨ ᱛᱟᱵᱚᱱᱟ, ᱡᱮᱦᱮᱛᱩ ᱯᱟᱨᱟᱵᱽ ᱞᱮᱠᱟᱱ ᱫᱤᱱ ᱠᱟᱱᱟ, ᱛᱚ ᱱᱚᱣᱟ ᱯᱟᱨᱟᱵᱽ ᱤᱫᱤ ᱠᱟᱛᱮ ᱜᱮ ᱠᱟᱹᱴᱤᱡ ᱵᱤᱱ ᱞᱟᱹᱭ ᱧᱚᱜᱟ᱾ ᱞᱟᱹᱭ ᱞᱮᱠᱟ ᱛᱮᱫᱚ ᱱᱚᱣᱟ ᱛᱟᱦᱮᱱ ᱠᱟᱱ ᱛᱟᱵᱚᱱᱟ, ᱟᱵᱚ ᱱᱚᱣᱟ ᱡᱮ ᱵᱟᱹᱣᱰᱤᱭᱮᱱᱟ ᱵᱚ, ᱚᱱᱟ ᱵᱟᱹᱣᱰᱤ ᱦᱤᱞᱳᱜ ᱪᱮᱫ ᱠᱚᱵᱚ ᱠᱟᱹᱢᱤᱭᱟ, ᱚᱱᱟ ᱠᱟᱹᱴᱤᱡ ᱵᱤᱱ ᱞᱟᱹᱭ ᱥᱚᱫᱚᱨᱟ᱾ ᱦᱳᱭ, ᱵᱟᱹᱣᱰᱤ ᱦᱤᱞᱳᱜ ᱫᱚ ᱟᱫᱚ ᱫᱷᱚᱨᱚ ᱛᱮᱦᱮᱧ ᱵᱚ ᱢᱮᱱᱟ, ᱛᱮᱦᱮᱧ ᱫᱚ ᱵᱟᱹᱣᱰᱤ᱾ ᱟᱫᱚ ᱛᱮᱦᱮᱧ ᱵᱟᱹᱣᱰᱤ ᱫᱤᱱ ᱨᱮᱫᱚ ᱠᱚᱲᱟ ᱦᱚᱯᱚᱱ ᱠᱚᱫᱚ ᱦᱟᱹᱠᱩ ᱥᱟᱵ, ᱟᱨ ᱚᱠᱟ ᱠᱚᱨᱮ ᱡᱤᱞ ᱠᱚ ᱜᱚᱡ ᱠᱚᱣᱟ, ᱚᱱᱟ ᱠᱚᱨᱮ ᱡᱤᱞ ᱥᱮᱸᱫᱽᱨᱟ ᱠᱚ ᱪᱟᱞᱟᱜᱼᱟ᱾ ᱠᱩᱲᱤ ᱦᱚᱯᱚᱱ ᱠᱚᱫᱚ ᱞᱩᱜᱽᱲᱤ ᱠᱚᱠᱚ ᱛᱤᱠᱤ ᱥᱚᱵᱚᱫᱚᱜᱼᱟ, ᱚᱲᱟᱜ ᱠᱚᱠᱚ ᱜᱮᱡ ᱜᱩᱨᱤᱡᱟ, ᱦᱚᱞᱚᱝ ᱠᱚᱠᱚ ᱦᱩᱲᱩᱝᱟ᱾ ᱱᱮᱜᱼᱮ ᱱᱤᱭᱟᱹ ᱠᱚ ᱛᱟᱠᱚ ᱠᱟᱹᱢᱤ ᱫᱤᱱ ᱵᱷᱳᱨ ᱨᱮ᱾ ᱟᱹᱭᱩᱵ ᱞᱮᱱᱠᱷᱟᱱ ᱫᱚ ᱫᱟᱠᱟ ᱩᱛᱩ ᱠᱚ ᱛᱮᱭᱟᱨᱟ ᱠᱩᱲᱤ ᱦᱚᱯᱚᱱ ᱠᱚ᱾ ᱟᱨ ᱪᱟᱹᱣᱰᱤ ᱦᱤᱞᱳᱜ ᱫᱚ ᱡᱤᱞ ᱩᱛᱩ, ᱦᱟᱹᱠᱩ ᱩᱛᱩ ᱠᱚ ᱥᱟᱞᱟᱜ ᱫᱟᱠᱟ ᱠᱚ ᱡᱚᱢᱟ ᱟᱨ ᱞᱮᱴᱚ ᱯᱤᱴᱷᱟᱹ ᱦᱚᱸᱠᱚ ᱡᱚᱢᱟ᱾ ᱤᱱᱟᱹ ᱦᱤᱞᱳᱜ ᱫᱚ ᱥᱟᱨᱡᱚᱢ ᱥᱟᱠᱟᱢ ᱨᱮᱭᱟᱜ ᱯᱷᱩᱲᱩᱜ ᱯᱟᱛᱲᱟ ᱨᱮᱜᱮ ᱫᱟᱠᱟ ᱩᱛᱩ ᱫᱚᱠᱚ ᱡᱚᱢᱟ᱾ ᱟᱨ ᱚᱱᱟ ᱯᱷᱩᱲᱩᱜ ᱯᱟᱛᱲᱟ ᱫᱚ ᱵᱟᱦᱨᱮ ᱥᱮᱫ ᱨᱮᱠᱚ ᱜᱤᱰᱤ ᱠᱟᱜᱼᱟ ᱯᱟᱱᱛᱮ ᱛᱮ᱾ ᱛᱚ, ᱱᱮᱜᱼᱮ ᱱᱤᱝᱠᱟᱹ ᱜᱮ ᱪᱟᱹᱣᱰᱤ ᱫᱚ ᱱᱟᱦᱟᱜ ᱠᱚ ᱢᱟᱱᱟᱣᱟ ᱟᱹᱭᱩᱵ ᱵᱮᱲᱟ, ᱥᱤᱸᱜᱟᱹᱲ ᱵᱮᱲᱟ ᱫᱚ᱾ ᱤᱱᱟᱹ ᱫᱚᱥᱟᱨ ᱦᱤᱞᱳᱜ ᱢᱟ ᱦᱟᱸᱜ ᱟᱵᱚᱣᱟᱜ ᱯᱟᱲᱟᱜ ᱠᱟᱱᱟ ᱥᱟᱠᱨᱟᱛ᱾ ᱛᱚ, ᱚᱱᱟ ᱥᱟᱠᱨᱟᱛ ᱠᱚᱨᱮᱱᱟᱜ ᱠᱟᱹᱢᱤ ᱦᱚᱨᱟ ᱠᱚ ᱪᱮᱫ ᱠᱚ ᱛᱟᱵᱚᱱ, ᱚᱱᱟ ᱠᱚ ᱠᱟᱹᱴᱤᱡ ᱵᱤᱱ ᱞᱟᱹᱭ ᱥᱚᱫᱚᱨᱟ᱾ ᱦᱳᱭ, ᱫᱚᱥᱟᱨ ᱦᱤᱞᱳᱜ ᱫᱚ ᱥᱤᱢ ᱨᱟᱜ ᱛᱮ ᱥᱤᱢ ᱠᱚ ᱛᱷᱟᱯᱟᱭᱟ, ᱢᱤᱫᱴᱟᱝ ᱠᱟᱞᱚᱴ ᱥᱤᱢ ᱫᱩᱣᱟᱹᱨ ᱨᱮ᱾ ᱤᱱᱟᱹ ᱛᱟᱭᱚᱢ ᱫᱚ ᱱᱩᱠᱩ ᱠᱚᱲᱟ ᱜᱤᱫᱽᱨᱟᱹ ᱠᱚᱫᱚ ᱵᱩᱰᱷᱤ ᱠᱩᱢᱵᱟᱹ ᱟᱛᱟᱨ ᱠᱚ ᱪᱟᱞᱟᱜᱼᱟ᱾ ᱚᱱᱛᱮ ᱠᱚᱨᱮ ᱠᱷᱚᱱ ᱜᱮ ᱱᱟᱣᱟ ᱞᱩᱜᱽᱲᱤ ᱛᱮᱠᱚ ᱛᱩᱯᱩᱭᱟ, ᱯᱟᱞᱟᱴᱚᱜ ᱛᱮᱠᱚ ᱛᱩᱯᱩ ᱯᱷᱟᱨᱪᱟᱜ ᱟᱠᱚ᱾ ᱟᱫᱚ ᱵᱩᱰᱷᱤ ᱠᱩᱢᱵᱟᱹ ᱠᱚᱠᱚ ᱟᱛᱟᱨᱟ, ᱚᱱᱛᱮ ᱠᱷᱚᱱ ᱠᱚ ᱦᱤᱡᱩᱜᱼᱟ᱾ ᱟᱨ ᱥᱮᱬᱟ ᱦᱚᱲ ᱠᱚᱫᱚ ᱛᱩᱯᱩ ᱯᱷᱟᱨᱪᱟ ᱠᱟᱛᱮ ᱚᱲᱟᱜ ᱨᱮ ᱫᱚᱦᱲᱟ ᱛᱮ ᱡᱚᱢᱟᱜ ᱧᱩᱣᱟᱜ ᱠᱚᱠᱚ ᱛᱮᱭᱟᱨᱟ᱾ ᱯᱤᱴᱷᱟᱹ ᱞᱮᱴᱚ, ᱡᱤᱞ ᱯᱤᱴᱷᱟᱹ, ᱜᱩᱲ ᱛᱟᱵᱮᱱ ᱠᱚᱠᱚ ᱥᱤᱯᱤᱭᱟ᱾ ᱟᱨ ᱵᱚᱸᱜᱟ ᱵᱩᱨᱩ ᱠᱚ, ᱵᱚᱸᱜᱟ ᱵᱩᱨᱩ ᱢᱟᱱᱮ ᱫᱚ ᱱᱚᱣᱟ ᱦᱟᱯᱲᱟᱢ ᱠᱚᱜᱮ᱾ ᱱᱚᱰᱮ ᱫᱚ ᱡᱟᱦᱮᱨ ᱵᱚᱸᱜᱟ ᱥᱮ ᱟᱵᱜᱮ ᱵᱚᱸᱜᱟ ᱠᱚᱫᱚ ᱵᱟᱭ ᱦᱤᱡᱩᱜᱼᱟ᱾ ᱦᱟᱯᱲᱟᱢ ᱠᱚᱜᱮ ᱱᱚᱰᱮ ᱫᱚᱠᱚ ᱯᱮᱨᱮᱡ ᱩᱢᱟᱹᱲ ᱠᱚᱣᱟ ᱟᱨ ᱟᱠᱚ ᱦᱚᱸᱠᱚ ᱡᱚᱢ ᱧᱩᱭᱟ᱾ ᱛᱚ, ᱱᱚᱣᱟ ᱫᱚ ᱥᱟᱹᱨᱫᱤ ᱥᱟᱠᱨᱟᱛ ᱦᱤᱞᱳᱜᱟᱜ ᱠᱟᱛᱷᱟ ᱠᱟᱱᱟ᱾ ᱟᱫᱚ ᱫᱤᱱ ᱥᱟᱨᱟ ᱠᱚ ᱡᱚᱢᱟᱠᱚ, ᱧᱩᱭᱟᱠᱚ, ᱟᱹᱰᱤ ᱨᱟᱹᱥᱠᱟᱹ ᱨᱮᱠᱚ ᱛᱟᱦᱮᱱᱟ᱾ ᱱᱚᱣᱟ ᱫᱚ ᱢᱮᱱ ᱞᱮᱠᱷᱟᱱ ᱢᱤᱫᱴᱟᱝ ᱡᱚᱢ ᱧᱩ ᱢᱤᱫ ᱞᱟᱹᱜᱤᱫ ᱦᱚᱸ ᱯᱟᱨᱟᱵᱽ ᱠᱟᱱᱟ᱾ ᱡᱮᱢᱚᱱ ᱥᱟᱺᱜᱤᱧ ᱫᱤᱥᱚᱢ ᱠᱚᱨᱮ ᱱᱟᱞᱦᱟ ᱛᱩᱢᱟᱹᱞ ᱠᱚ ᱪᱟᱞᱟᱣ ᱟᱠᱟᱱ, ᱵᱟᱝᱠᱷᱟᱱ ᱠᱚ ᱪᱟᱹᱠᱨᱤ ᱵᱟᱹᱠᱨᱤ ᱟᱠᱟᱱ, ᱩᱱᱠᱩ ᱦᱚᱸ ᱪᱷᱩᱴᱤ ᱧᱟᱢ ᱠᱟᱛᱮ ᱠᱚ ᱦᱮᱡ ᱟᱠᱟᱱᱟ᱾ ᱟᱫᱚ ᱢᱤᱫᱴᱟᱝ ᱚᱲᱟᱜ ᱨᱮᱱ, ᱢᱤᱫᱴᱟᱝ ᱯᱚᱨᱤᱵᱟᱨ ᱨᱮᱱ ᱡᱚᱛᱚ ᱦᱚᱲ ᱢᱤᱫ ᱴᱷᱮᱱ ᱠᱚ ᱡᱚᱢ ᱧᱩᱭᱟ, ᱱᱚᱣᱟ ᱢᱤᱫᱴᱟᱝ ᱟᱹᱰᱤ ᱢᱟᱨᱟᱝ ᱨᱟᱹᱥᱠᱟᱹ ᱵᱚᱨᱥᱚ ᱫᱤᱱ ᱨᱮᱭᱟᱜ᱾ ᱦᱮᱸ᱾ ᱱᱚᱣᱟ ᱞᱮᱠᱟᱛᱮ ᱛᱟᱨᱟᱥᱤᱧ ᱵᱮᱲᱟ ᱫᱚ ᱵᱮᱡᱷᱟ ᱛᱩᱧ ᱠᱚ ᱩᱨᱟᱹᱞᱟ᱾ ᱟᱫᱚ ᱚᱱᱟ ᱵᱮᱡᱷᱟ ᱫᱚ ᱱᱟᱦᱟᱜ ᱢᱟᱹᱡᱷᱤ ᱦᱟᱲᱟᱢᱮ ᱵᱤᱫ ᱟᱠᱚᱣᱟ ᱠᱩᱞᱦᱤ ᱢᱩᱪᱟᱹᱫ ᱰᱟᱹᱦᱤ ᱨᱮ᱾ ᱵᱮᱡᱷᱟ ᱠᱚ ᱛᱩᱧᱟ᱾ ᱟᱫᱚ ᱟᱹᱭᱩᱵᱚᱜ ᱛᱮᱫᱚ ᱚᱱᱟ ᱵᱮᱡᱷᱟ ᱛᱩᱧ ᱨᱮ ᱡᱟᱦᱟᱸ ᱞᱮᱠ ᱵᱷᱟᱜᱽ ᱠᱚ ᱢᱮᱱᱟᱜᱼᱟ, ᱚᱱᱟ ᱠᱚ ᱠᱟᱹᱢᱤ ᱪᱟᱵᱟ ᱠᱟᱛᱮ ᱮᱱᱮᱡ ᱮᱱᱮᱡ ᱛᱮᱠᱚ ᱨᱩᱣᱟᱹᱲ ᱦᱤᱡᱩᱜᱼᱟ᱾ ᱢᱟᱹᱡᱷᱤ ᱚᱲᱟᱜ ᱨᱮᱠᱚ ᱮᱱᱮᱡ ᱥᱮᱨᱮᱧᱟ ᱟᱨ ᱠᱚ ᱡᱟᱦᱟᱸ ᱜᱮᱠᱚ ᱚᱸᱰᱮ ᱠᱚ ᱦᱟᱺᱰᱤ ᱠᱚᱠᱚ ᱧᱩᱭᱟ᱾ ᱱᱤᱭᱟᱹ ᱛᱮᱜᱮ ᱨᱟᱹᱥᱠᱟᱹ ᱫᱚ ᱚᱸᱰᱮ ᱢᱤᱫ ᱧᱤᱫᱟᱹ ᱠᱚ ᱨᱟᱹᱥᱠᱟᱹᱜᱼᱟ᱾ ᱱᱮᱜᱼᱮ ᱱᱤᱱᱟᱹᱜ ᱜᱮ ᱠᱟᱹᱢᱤ ᱫᱚ ᱥᱟᱠᱨᱟᱛ, ᱥᱟᱹᱨᱫᱤ ᱥᱟᱠᱨᱟᱛ ᱦᱤᱞᱳᱜ ᱫᱚ᱾ ᱦᱳᱭ ᱜᱚᱢᱠᱮ, ᱛᱚ ᱵᱟᱹᱣᱰᱤ ᱨᱮᱱᱟᱜ ᱠᱟᱛᱷᱟ ᱦᱚᱸᱵᱤᱱ ᱞᱟᱹᱭ ᱠᱮᱜᱼᱟ, ᱥᱟᱠᱨᱟᱛ ᱨᱮᱱᱟᱜ ᱠᱟᱛᱷᱟ ᱦᱚᱸᱵᱤᱱ ᱞᱟᱹᱭ ᱠᱮᱜᱼᱟ᱾ ᱛᱚ ᱥᱟᱠᱨᱟᱛ ᱫᱚᱥᱟᱨ ᱦᱤᱞᱳᱜ ᱡᱟᱦᱟᱸ ᱠᱟᱹᱢᱤ ᱦᱚᱨᱟ ᱥᱮᱱᱚᱜ ᱛᱟᱵᱚᱱᱟ, ᱚᱱᱟ ᱡᱟᱦᱟᱸ ᱜᱟᱹᱲᱤ ᱟᱥᱮᱱ ᱵᱚ ᱢᱮᱱᱮᱜᱼᱟ, ᱚᱱᱟ ᱤᱫᱤ ᱠᱟᱛᱮ ᱦᱚᱸ ᱠᱤᱪᱷᱤ ᱵᱤᱱ ᱞᱟᱹᱭ ᱥᱚᱫᱚᱨ ᱛᱟᱵᱚᱱᱟ᱾ ᱦᱳᱭ, ᱟᱫᱚ ᱜᱟᱹᱲᱤ ᱟᱥᱮᱱ ᱫᱚ ᱱᱟᱦᱟᱜ ᱥᱟᱠᱨᱟᱛ ᱫᱚᱥᱟᱨ ᱦᱤᱞᱳᱜ ᱜᱮ᱾ ᱟᱫᱚ ᱮᱱ ᱦᱤᱞᱳᱜ ᱫᱚ ᱠᱚᱲᱟ ᱠᱚ, ᱜᱤᱫᱽᱨᱟᱹ ᱠᱚ ᱡᱚᱴᱟᱣ ᱠᱟᱛᱮ ᱢᱤᱫᱴᱟᱝ ᱵᱩᱥᱩᱵ ᱨᱤᱱᱤᱡ ᱪᱷᱚᱵᱤ ᱪᱷᱚᱵᱤ ᱜᱟᱹᱲᱤ ᱠᱚ ᱵᱮᱱᱟᱣᱮᱭᱟ᱾ ᱟᱫᱚ ᱩᱱᱤ ᱜᱟᱹᱲᱤ ᱜᱮ ᱜᱚᱜ ᱠᱟᱛᱮ ᱚᱲᱟᱜ ᱚᱲᱟᱜ ᱠᱚ ᱪᱟᱞᱟᱜᱼᱟ ᱟᱨ ᱠᱚ ᱮᱱᱮᱡ ᱥᱮᱨᱮᱧ ᱟᱠᱚ, ᱜᱟᱹᱲᱤ ᱠᱚ ᱮᱱᱮᱡ ᱮᱭᱟ᱾ ᱟᱨ ᱡᱟᱦᱟᱸ ᱜᱮ ᱚᱱᱮ ᱱᱟᱦᱟᱜ ᱜᱟᱹᱲᱤ ᱟᱥᱮᱱ ᱨᱮᱠᱚ ᱥᱮᱨᱮᱧ, "ᱨᱚᱝᱜᱚ ᱨᱚᱝᱜᱚ ᱠᱷᱟᱹᱡᱟᱹᱲᱤ ᱠᱟᱠᱟᱲ ᱪᱟᱝ ᱯᱤᱴᱷᱟᱹ, ᱮᱢᱠᱷᱟᱱ ᱫᱚ ᱮᱢᱟ ᱞᱮᱯᱮ ᱜᱳ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱦᱟᱯᱮᱭᱟ᱾" ᱱᱚᱜᱼᱚ ᱱᱚᱝᱠᱟ ᱥᱮᱨᱮᱧ ᱠᱟᱛᱮ ᱚᱲᱟᱜ ᱚᱲᱟᱜ ᱠᱚ ᱫᱟᱬᱟᱱᱟ ᱟᱨ ᱠᱚ ᱜᱟᱹᱲᱤ ᱠᱚ ᱟᱥᱮᱱ ᱠᱚᱣᱟ᱾ ᱟᱨ ᱩᱱᱠᱩ ᱚᱲᱟᱜ ᱦᱚᱲ ᱦᱚᱸ ᱡᱟᱦᱟᱸ ᱜᱮ ᱠᱷᱟᱹᱡᱟᱹᱲᱤ ᱛᱟᱵᱮᱱ ᱠᱚᱠᱚ ᱮᱢᱟ ᱠᱚᱣᱟ ᱟᱨ ᱪᱟᱣᱞᱮ ᱠᱚᱠᱚ ᱮᱢᱟ ᱠᱚᱣᱟ ᱠᱟᱛᱮ ᱠᱚ ᱵᱤᱫᱟᱹᱭ ᱠᱚᱣᱟ᱾ ᱱᱚᱝᱠᱟᱛᱮ ᱜᱚᱴᱟ ᱴᱚᱞᱟ ᱠᱚ ᱫᱟᱬᱟ ᱯᱩᱨᱟᱹᱣᱟ᱾ ᱜᱟᱹᱲᱤ ᱟᱥᱮᱱ ᱫᱚ ᱱᱚᱜᱼᱚ ᱱᱚᱝᱠᱟ ᱦᱟᱱᱟ ᱴᱚᱞᱟ ᱠᱷᱚᱱ ᱱᱟᱣᱟ ᱴᱚᱞᱟ, ᱱᱟᱣᱟ ᱴᱚᱞᱟ ᱨᱮᱱ ᱦᱟᱱᱟ ᱴᱚᱞᱟ, ᱱᱚᱝᱠᱟ ᱦᱚᱸᱠᱚ ᱪᱟᱞᱟᱜ ᱜᱮᱭᱟ᱾ ᱟᱹᱰᱤ ᱨᱟᱹᱥᱠᱟᱹ ᱥᱟᱺᱦᱤᱡ ᱜᱮᱭᱟ᱾ ᱟᱫᱚ ᱜᱟᱹᱲᱤ ᱟᱥᱮᱱ ᱯᱚᱨᱮ ᱢᱟ ᱪᱟᱵᱟᱭᱮᱱᱟ᱾ ᱟᱫᱚ ᱯᱟᱹᱦᱤᱞ ᱫᱚ ᱛᱟᱦᱮᱸ ᱠᱟᱱᱟ ᱥᱟᱠᱨᱟᱛ ᱵᱟᱥᱠᱮ ᱨᱮ, ᱢᱟᱱᱮ, ᱡᱟᱹᱛᱨᱤ ᱠᱚ ᱪᱟᱞᱟᱜᱼᱟ, ᱡᱤᱞᱤᱧ ᱰᱟᱦᱟᱨ ᱠᱚ ᱪᱟᱞᱟᱜᱼᱟ, ᱯᱷᱩᱞᱤ ᱠᱚ ᱨᱚᱜᱟ ᱤᱱᱟᱹ ᱦᱤᱞᱳᱜ ᱜᱮ᱾ ᱟᱫᱚ ᱱᱮᱛᱟᱨ ᱦᱚᱸ ᱢᱮᱱᱟᱜ ᱜᱮᱭᱟ, ᱚᱠᱚᱭ ᱠᱚ ᱡᱟᱹᱛᱨᱤ ᱠᱚ ᱪᱟᱞᱟᱜ ᱨᱮᱭᱟᱜ ᱠᱟᱛᱷᱟ, ᱩᱱᱠᱩ ᱫᱚ ᱛᱷᱩᱞᱤ ᱠᱚ ᱨᱚᱜᱟ᱾ ᱢᱚᱬᱮ ᱢᱟᱯᱟᱧᱡᱤ ᱠᱚᱫᱚ ᱡᱟᱹᱛᱨᱤ ᱠᱚ ᱥᱟᱡᱟᱣ ᱠᱚᱣᱟ᱾ ᱥᱟᱠᱨᱟᱛ ᱵᱟᱥᱠᱮ ᱦᱤᱞᱳᱜᱟᱜ ᱠᱟᱹᱢᱤ ᱫᱚ ᱱᱮᱜᱼᱮ ᱱᱤᱭᱟᱹ ᱠᱚ᱾ ᱦᱳᱭ᱾ ᱦᱳᱭ ᱜᱚᱢᱠᱮ, ᱟᱫᱚ ᱱᱚᱜᱼᱚᱭ ᱜᱟᱹᱲᱤ ᱟᱥᱮᱱ ᱠᱟᱛᱷᱟ ᱦᱚᱸᱵᱤᱱ ᱞᱟᱹᱭ ᱠᱮᱜᱼᱟ, ᱟᱫᱚ ᱠᱷᱟᱴᱚ ᱫᱷᱟᱨᱟᱛᱮ ᱢᱤᱫᱴᱟᱝ ᱜᱟᱹᱲᱤ ᱟᱥᱮᱱ ᱥᱮᱨᱮᱧ ᱠᱟᱹᱴᱤᱡ ᱵᱤᱱ ᱥᱮᱨᱮᱧ ᱟᱸᱡᱚᱢ ᱟᱵᱚᱱ ᱠᱷᱟᱱ ᱟᱹᱰᱤ ᱱᱟᱯᱟᱭ ᱠᱚᱜᱼᱟ᱾ ᱜᱟᱹᱲᱤ ᱛᱤᱱ ᱡᱚᱦᱚᱜ ᱠᱚ ᱮᱱᱮᱡᱼᱟ, ᱩᱱ ᱡᱚᱠᱷᱟᱜᱟᱜ ᱥᱮᱨᱮᱧ ᱢᱟ ᱱᱟᱦᱟᱜ ᱢᱮᱱᱟᱜ ᱜᱮ, ᱛᱚᱵᱮ ᱨᱟᱹᱥᱠᱟᱹ ᱡᱚᱝ ᱥᱮᱨᱮᱧ ᱢᱤᱫᱴᱮᱱ ᱤᱧ ᱥᱮᱨᱮᱧᱮᱜᱼᱟ᱾ ᱮᱫᱮᱞᱮ ᱵᱟᱦᱟ ᱥᱟᱝᱠᱷᱟ ᱛᱮᱧᱟᱝ ᱠᱤᱨᱤᱧᱟᱹᱧ ᱢᱮ, ᱮᱫᱮᱞᱮ ᱵᱟᱦᱟ ᱥᱟᱝᱠᱷᱟ ᱛᱮᱧᱟᱝ ᱠᱤᱨᱤᱧᱟᱹᱧ ᱢᱮ᱾ ᱱᱟᱡᱤᱧ ᱵᱟᱹᱜᱤᱭᱮ ᱛᱮᱧᱟᱝ, ᱱᱟᱡᱤᱧ ᱵᱟᱹᱜᱤᱭᱮᱢ ᱛᱮᱧᱟᱝ ᱱᱤᱧ ᱫᱚᱦᱚᱧ ᱢᱮ᱾ ᱱᱟᱡᱤᱧ ᱠᱷᱚᱧ ᱫᱚ ᱛᱮᱧᱟᱝ ᱱᱤᱧ ᱜᱮ ᱪᱚᱧ ᱚᱲᱟᱜ ᱫᱩᱣᱟᱹᱨᱟ᱾ ᱫᱤᱧ ᱫᱟᱝ ᱫᱤᱧ ᱞᱩᱴᱠᱩ ᱞᱩᱴᱩᱝ, ᱵᱷᱮᱸᱫᱟᱝ ᱫᱟᱝ ᱵᱷᱮᱸᱫᱟᱝ ᱠᱟᱠᱲᱟ ᱨᱟᱥᱮ᱾ ᱵᱟᱹᱨᱩ ᱜᱷᱩᱴᱩ ᱵᱚᱠᱟ ᱟᱹᱛᱤᱧ, ᱡᱟᱦᱟᱸ ᱛᱤᱱᱨᱤᱧ ᱵᱟᱫᱜᱟ ᱵᱟᱹᱫᱩᱨᱩ ᱡᱚᱝ᱾ ᱛᱚ ᱛᱮᱦᱮᱧ ᱜᱚᱢᱠᱮ ᱛᱟᱹᱠᱤᱱᱟᱜ ᱢᱚᱪᱟ ᱠᱷᱚᱱ ᱵᱚᱱ ᱟᱸᱡᱚᱢ ᱠᱮᱜᱼᱟ, ᱡᱟᱦᱟᱸ ᱟᱵᱚ ᱵᱟᱹᱣᱰᱤ ᱠᱟᱛᱷᱟ ᱠᱚ ᱟᱨ ᱵᱟᱝ ᱥᱟᱠᱨᱟᱛ ᱟᱨ ᱜᱟᱹᱲᱤ ᱟᱥᱮᱱ ᱠᱟᱛᱷᱟ ᱠᱚ ᱥᱮᱨᱮᱧ ᱟᱛᱮ ᱦᱚᱸᱠᱤᱱ ᱞᱟᱹᱭᱟᱫ ᱵᱚᱱᱟ ᱚᱠᱟ ᱞᱮᱠᱟ ᱠᱚ ᱥᱮᱨᱮᱧᱟ᱾ ᱛᱚ ᱱᱚᱣᱟ ᱤᱫᱤ ᱠᱟᱛᱮ ᱜᱟᱯᱟ ᱱᱩᱭ ᱟᱹᱫᱤᱢ ᱠᱷᱮᱨᱣᱟᱲ ᱱᱤᱭᱩᱡᱽ ᱪᱮᱱᱮᱞ ᱨᱮᱜᱮ ᱵᱚᱱ ᱧᱮᱞᱟ ᱱᱚᱣᱟ ᱵᱟᱹᱣᱰᱤ ᱫᱚ ᱪᱮᱫ ᱠᱷᱟᱹᱛᱤᱨ ᱵᱚ ᱢᱟᱱᱟᱣᱟ ᱟᱨ ᱪᱮᱫᱟᱜ, ᱟᱨ ᱥᱟᱠᱨᱟᱛ ᱦᱚᱸ ᱪᱮᱫᱟᱜ ᱵᱚ ᱢᱟᱱᱟᱣᱟ ᱟᱨ ᱪᱮᱫ ᱠᱷᱟᱹᱛᱤᱨ ᱵᱚ ᱢᱟᱱᱟᱣᱟ᱾ ᱚᱱᱠᱟᱜᱮ ᱟᱵᱚ ᱜᱟᱹᱲᱤ ᱟᱥᱮᱱ ᱦᱚᱸ ᱪᱮᱫ ᱠᱷᱟᱹᱛᱤᱨ ᱜᱟᱹᱲᱤ ᱵᱚ ᱟᱥᱮᱱ ᱠᱚᱣᱟ ᱟᱨ ᱪᱮᱫᱟᱜ ᱵᱚ ᱟᱥᱮᱱ ᱠᱚᱣᱟ, ᱱᱚᱣᱟ ᱤᱫᱤ ᱠᱟᱛᱮ ᱱᱚᱣᱟ ᱪᱮᱱᱮᱞ ᱨᱮᱜᱮ ᱵᱚ ᱧᱮᱞ ᱫᱟᱲᱮᱭᱟᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾